ᱥᱟᱱᱟᱢ ᱠᱚ ᱡᱚᱦᱟᱨ ᱟᱨ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱱᱚᱣᱟ ᱵᱞᱚᱜ ᱵᱷᱤᱰᱤᱭᱳ ᱛᱮ ᱡᱟᱣ ᱞᱮᱠᱟᱜᱮ ᱛᱮᱦᱮᱧ ᱦᱚᱸ ᱟᱹᱰᱤ ᱱᱟᱯᱟᱭ ᱵᱞᱚᱜ ᱵᱷᱤᱰᱤᱭᱳ ᱜᱮ ᱤᱧ ᱟᱹᱜᱩᱭᱮᱫᱼᱟ᱾ ᱛᱚ ᱜᱟᱛᱮ ᱠᱚ, ᱱᱚᱣᱟ ᱪᱮᱱᱮᱞ ᱨᱮ ᱡᱩᱫᱤ ᱡᱟᱦᱟᱸᱭ ᱠᱚᱯᱮ ᱱᱟᱣᱟ ᱜᱮᱭᱟ, ᱮᱱᱠᱷᱟᱱ ᱪᱮᱱᱮᱞ ᱛᱟᱵᱚᱱ ᱥᱟᱵᱥᱠᱨᱟᱭᱤᱵ ᱠᱟᱜ ᱯᱮ, ᱡᱟᱦᱟᱸ ᱯᱷᱚᱲᱮ ᱨᱮ ᱱᱟᱣᱟ ᱱᱟᱣᱟ ᱵᱷᱤᱰᱤᱭᱳ ᱠᱚᱧ ᱟᱯᱞᱳᱰ ᱞᱮᱠᱷᱟᱱ ᱟᱯᱮ ᱢᱟᱲᱟᱝ ᱨᱮᱯᱮ ᱧᱟᱢ ᱫᱟᱲᱮᱭᱟᱜᱼᱟ᱾ ᱫᱮᱞᱟ ᱵᱚᱱ ᱮᱱᱠᱷᱟᱱ ᱱᱚᱣᱟ ᱵᱞᱚᱜ ᱵᱷᱤᱰᱤᱭᱳ ᱦᱟᱱᱟ ᱢᱟᱲᱟᱝ ᱥᱮᱫ ᱜᱮᱵᱚᱱ ᱧᱮᱞ ᱤᱫᱤ ᱢᱟ᱾ ᱜᱟᱛᱮ ᱠᱚ, ᱫᱮᱞᱟ ᱵᱚᱱ ᱱᱚᱰᱮᱱᱟᱜ ᱵᱚᱱ ᱧᱮᱞᱮᱫᱼᱟ᱾ ᱱᱚᱰᱮ ᱜᱮ ᱱᱟᱜ ᱟᱞᱮᱭᱟᱜ ᱥᱴᱩᱰᱤᱭᱳ ᱫᱚ, ᱟᱨ ᱱᱚᱰᱮ ᱜᱮ ᱱᱟᱜ ᱥᱮᱨᱮᱧ ᱠᱚᱦᱚᱸ ᱨᱮᱠᱚᱨᱰᱤᱝᱚᱜᱼᱟ᱾ ᱥᱟᱶᱛᱮ ᱱᱚᱰᱮ ᱜᱮ ᱱᱟᱜ ᱛᱟᱵᱚᱱ ᱱᱚᱣᱟ ᱥᱩᱨ ᱨᱮᱜᱮ ᱟᱨᱦᱚᱸ ᱡᱚᱴᱟᱣ ᱠᱚᱲᱟ ᱱᱟᱜ ᱵᱟᱭᱤᱠ ᱨᱤᱯᱮᱭᱟᱨᱤᱝ ᱥᱮᱱᱴᱟᱨ ᱱᱟᱜ ᱮ ᱫᱚᱦᱚ ᱟᱠᱟᱫᱼᱟ᱾ ᱛᱚ ᱩᱱᱤ ᱠᱚᱲᱟ ᱥᱟᱞᱟᱜ ᱦᱚᱸ ᱱᱟᱜ ᱤᱧ ᱧᱮᱯᱮᱞ ᱦᱚᱪᱚ ᱵᱚᱱᱟ᱾ ᱛᱚ ᱫᱮᱞᱟ ᱵᱚᱱ ᱱᱚᱣᱟ ᱵᱞᱚᱜ ᱵᱷᱤᱰᱤᱭᱳ ᱟᱨᱦᱚᱸ ᱦᱟᱱᱛᱮ ᱢᱟᱲᱟᱝ ᱥᱮᱫ ᱵᱚᱱ ᱧᱮᱞ ᱤᱫᱤ ᱢᱟ᱾ ᱦᱚᱸ ᱵᱚᱭᱦᱟ ᱠᱚ, ᱱᱚᱰᱮ ᱡᱟᱦᱟᱸ ᱵᱚᱱ ᱧᱮᱞᱮᱫᱼᱟ ᱱᱟᱜ, ᱱᱚᱣᱟ ᱫᱚ ᱵᱟᱭᱤᱠ ᱤᱧᱡᱤᱱ ᱱᱟᱜ ᱠᱷᱩᱞᱟᱹᱣ ᱟᱠᱟᱫᱼᱟᱭ ᱱᱩᱭ ᱢᱤᱥᱛᱨᱤ ᱵᱟᱹᱵᱩ ᱜᱮ ᱱᱟᱜ ᱛᱟᱵᱚᱱ᱾ ᱱᱚᱛᱮ ᱠᱚᱨᱮ ᱡᱟᱦᱟᱸ ᱛᱤᱱᱟᱹᱜ ᱫᱚᱦᱚ ᱟᱠᱟᱫᱼᱟᱭ, ᱱᱚᱣᱟ ᱫᱚ ᱱᱟᱜ ᱡᱚᱛᱚ ᱚᱱᱟ ᱢᱤᱥᱛᱨᱤ ᱨᱮᱭᱟᱜ ᱥᱟᱢᱟᱱ ᱜᱮ ᱱᱟᱜ᱾ ᱱᱚᱰᱮ ᱫᱚ ᱱᱚᱣᱟ ᱵᱟᱭᱤᱠ ᱥᱟᱭᱞᱮᱱᱥᱟᱨ ᱯᱟᱭᱤᱯ ᱱᱟᱜ ᱮ ᱠᱷᱩᱞᱟᱹ ᱠᱟᱛᱮᱫ ᱮ ᱫᱚᱦᱚ ᱟᱠᱟᱫᱼᱟ᱾ ᱫᱮᱞᱟ ᱵᱚᱱ ᱛᱚᱵᱮ ᱱᱩᱭ ᱢᱤᱥᱛᱨᱤ ᱜᱮᱵᱚ ᱧᱮᱞᱮᱜᱼᱟ ᱪᱮᱫ ᱞᱮᱠᱟ ᱱᱚᱣᱟ ᱵᱟᱭᱤᱠ ᱮ ᱵᱮᱱᱟᱣᱮᱫᱼᱟ ᱛᱟᱵᱚᱱ᱾ ᱟᱨ ᱱᱩᱭ ᱢᱤᱥᱛᱨᱤ ᱦᱚᱸ ᱟᱹᱰᱤ ᱠᱮᱴᱮᱡ ᱢᱤᱥᱛᱨᱤ ᱠᱟᱱᱟᱭ ᱞᱟᱹᱭᱚᱜ ᱟᱭ, ᱛᱚ ᱱᱚᱴ ᱠᱚᱭ ᱠᱷᱩᱞᱟᱹᱣ ᱫᱟᱲᱮᱭᱟᱜ ᱠᱟᱱᱟ ᱪᱮ ᱵᱟᱝᱟ, ᱧᱮᱞᱮᱭᱟ ᱵᱚ ᱪᱮᱫ ᱞᱮᱠᱟ᱾ ᱟᱨ ᱱᱩᱭ ᱢᱤᱥᱛᱨᱤ ᱫᱚ ᱱᱟᱜ ᱵᱚ ᱧᱮᱞ ᱟᱠᱟᱫᱮᱭᱟ ᱟᱵᱚ ᱥᱩᱨ ᱨᱤᱱᱤᱡ ᱦᱚᱸ ᱟᱨ ᱵᱟᱠᱷᱟᱱ ᱟᱹᱰᱤ ᱥᱟᱺᱜᱤᱧ ᱨᱤᱱᱤᱡ ᱦᱚᱸ᱾ ᱱᱩᱭ ᱫᱚ ᱦᱟᱱᱟ ᱵᱩᱨᱩ ᱯᱟᱨᱚᱢ ᱨᱤᱱᱤᱡ ᱠᱟᱱᱟᱭ ᱛᱟᱵᱚᱱ ᱱᱟᱜ, ᱦᱟᱱᱟ ᱢᱚᱲᱫᱟ ᱥᱟᱭᱤᱰ ᱨᱤᱱᱤᱡ᱾ ᱟᱹᱛᱩ ᱫᱚ ᱛᱟᱠᱚ ᱱᱟᱜ ᱦᱩᱭᱩᱜ ᱠᱟᱱᱟ ᱯᱟᱛᱷᱚᱨ ᱠᱟᱴᱟ᱾ ᱟᱫᱚ ᱫᱮᱞᱟ ᱵᱚ, ᱱᱩᱭ ᱜᱮᱵᱚ ᱧᱮᱞᱮᱭᱟ ᱪᱮᱫ ᱞᱮᱠᱟ ᱪᱮᱫ ᱠᱚᱭ ᱠᱷᱩᱞᱟᱹᱣᱮᱫᱼᱟ᱾ ᱟᱨ ᱱᱚᱰᱮ ᱡᱟᱦᱟᱸ ᱵᱚ ᱧᱮᱞᱮ ᱠᱟᱱᱟ ᱱᱟᱜ, ᱱᱚᱣᱟ ᱫᱚ ᱱᱟᱜ ᱢᱳᱵᱤᱞ ᱛᱟᱵᱚᱱᱮ ᱰᱨᱟᱭᱮᱫᱼᱟ᱾ ᱟᱨ ᱡᱟᱦᱟᱸᱭ ᱵᱚᱭᱦᱟ ᱠᱚ ᱱᱟᱜ ᱡᱩᱫᱤ ᱵᱟᱭᱤᱠ ᱠᱚ ᱱᱚᱜᱼᱚ ᱱᱚᱝᱠᱟ ᱠᱷᱟᱨᱟᱯᱚᱜᱼᱟ, ᱵᱟᱠᱷᱟᱱ ᱡᱟᱦᱟᱱᱟᱜ ᱣᱟᱥ ᱦᱚᱪᱚᱭᱟ ᱵᱚ, ᱮᱱᱠᱷᱟᱱ ᱟᱵᱚ ᱱᱚᱣᱟ ᱪᱩᱣᱟᱹᱯᱟᱹᱲᱤ ᱪᱷᱚᱠ ᱥᱮᱱᱴᱚᱨ ᱨᱮᱜᱮ ᱦᱮᱱᱟᱜᱼᱟ ᱵᱟᱭᱤᱠ ᱨᱤᱯᱮᱭᱟᱨᱤᱝ ᱥᱮᱱᱴᱚᱨ᱾ ᱱᱚᱰᱮ ᱵᱚ ᱟᱹᱜᱩᱭ ᱢᱟ ᱵᱟᱭᱤᱠ ᱟᱨ ᱵᱚ ᱨᱤᱯᱮᱭᱟᱨᱤᱝ ᱦᱚᱪᱚᱭ ᱢᱟ᱾ ᱜᱮᱨᱮᱡᱽ ᱢᱚᱛᱞᱚᱵ ᱞᱟᱲᱠᱟ ᱠᱚᱣᱟᱜ ᱜᱮᱨᱮᱡᱽ ᱠᱟᱱᱟ ᱱᱚᱣᱟ ᱫᱚ᱾ ᱦᱚᱸ, ᱱᱚᱰᱮᱱᱟᱜ ᱛᱟᱵᱚᱱ ᱦᱮᱱᱟᱭ ᱱᱩᱭ ᱜᱮᱨᱮᱡᱽ ᱢᱟᱹᱞᱤᱠ ᱡᱟᱦᱟᱸᱭ ᱪᱮ ᱯᱤᱝᱜᱩᱣᱟ ᱵᱟᱭᱤᱠ ᱨᱤᱯᱮᱭᱟᱨᱤᱝ ᱥᱮᱱᱴᱚᱨ᱾ ᱟᱫᱚ ᱱᱩᱭ ᱜᱮ ᱱᱟᱜ ᱵᱚ ᱠᱩᱞᱤᱭᱮᱭᱟ ᱪᱮᱫ ᱞᱮᱠᱟ ᱡᱟᱦᱳᱠ ᱵᱟᱭᱤᱠ ᱠᱚ ᱟᱹᱜᱩᱭᱮᱫᱼᱟ ᱠᱚ ᱪᱮ ᱵᱟᱝ, ᱟᱨ ᱛᱤᱱᱟᱹᱜ ᱫᱤᱱ ᱨᱮ ᱵᱟᱭᱤᱠ ᱠᱚ ᱨᱤᱯᱮᱭᱟᱨᱤᱝ ᱦᱩᱭ ᱟᱠᱚ ᱠᱟᱱᱟᱭ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱦᱚᱸ, ᱢᱟ ᱞᱟᱹᱭ ᱟᱠᱚ ᱢᱮ ᱯᱟᱵᱽᱞᱤᱠ, ᱪᱮᱫ ᱞᱮᱠᱟ, ᱛᱤᱱᱟᱹᱜ ᱫᱤᱱ ᱨᱮ ᱵᱟᱭᱤᱠ ᱡᱩᱫᱤ ᱢᱤᱫ ᱦᱚᱲ ᱥᱟᱨᱵᱷᱤᱥᱤᱝ ᱠᱷᱟᱹᱛᱤᱨ ᱨᱮ ᱟᱹᱜᱩᱭ ᱠᱷᱟᱱ ᱫᱚᱢ ᱨᱤᱯᱮᱭᱟᱨᱤᱝ ᱟᱭᱟ? ᱚᱱᱠᱟ ᱫᱚ ᱯᱩᱭᱥᱟᱹ ᱠᱷᱟᱱ ᱫᱚ, ᱱᱚᱜᱚᱫ ᱯᱩᱭᱥᱟᱹ ᱠᱷᱟᱱ ᱫᱚ ᱢᱤᱫ ᱫᱤᱱ ᱨᱮᱜᱮ ᱦᱩᱭᱩᱜᱼᱟ, ᱟᱨ ᱩᱫᱷᱟᱹᱨ ᱯᱩᱭᱥᱟᱹ ᱠᱷᱟᱱ ᱫᱚ ᱢᱤᱫ ᱫᱤᱱ ᱵᱟᱨᱥᱤᱧ ᱛᱮᱜᱮ ᱵᱮᱱᱟᱣ ᱦᱩᱭᱩᱜᱼᱟ᱾ ᱱᱮᱛᱟᱨ ᱫᱚ ᱚᱱᱠᱟ ᱡᱩᱜᱽ ᱦᱚᱸ ᱥᱮᱴᱮᱨ ᱟᱠᱟᱱᱟ, ᱯᱩᱭᱥᱟᱹ ᱡᱟᱦᱟᱸ ᱞᱮᱠᱟ ᱠᱟᱹᱢᱤ ᱦᱚᱸ ᱚᱱᱠᱟ ᱜᱮ ᱫᱮᱠᱷᱟᱣ ᱦᱩᱭᱩᱜᱼᱟ᱾ ᱟᱪᱪᱷᱟ, ᱟᱪᱪᱷᱟ᱾ ᱟᱨ ᱚᱱᱟ ᱰᱟᱵᱟ ᱨᱮᱫᱚ ᱪᱮᱫ ᱵᱤᱱ ᱫᱚᱦᱚ ᱟᱠᱟᱫᱟ? ᱱᱚᱣᱟ ᱠᱚᱫᱚ ᱵᱮᱴᱨᱤ ᱠᱟᱱᱟ ᱱᱟᱦᱟᱜ, ᱵᱮᱴᱨᱤ, ᱟᱪᱪᱷᱟ᱾ ᱱᱟᱣᱟ ᱵᱮᱴᱨᱤ ᱠᱚ ᱫᱚᱦᱚ ᱟᱠᱟᱱᱟ᱾ ᱦᱳᱭ, ᱚᱠᱟ ᱨᱮᱵᱤᱱ ᱞᱟᱜᱟᱣᱟ? ᱚᱠᱟ ᱨᱮᱵᱤᱱ ᱞᱟᱜᱟᱣᱟ? ᱵᱟᱭᱤᱠ ᱨᱮᱜᱮ ᱞᱟᱜᱟᱜᱼᱟ ᱱᱚᱣᱟ ᱠᱚᱫᱚ᱾ ᱵᱟᱭᱤᱠ ᱨᱮᱜᱮ? ᱦᱳᱭ᱾ ᱟᱪᱪᱷᱟ, ᱟᱪᱪᱷᱟ᱾ ᱱᱚᱣᱟ ᱛᱮᱠᱷᱟᱱ ᱫᱚ ᱞᱟᱭᱤᱴ ᱦᱚᱸ ᱡᱩᱞᱩᱜᱼᱟ᱾ ᱦᱳᱭ᱾ ᱦᱚᱨᱚᱱ ᱠᱚᱦᱚᱸ ᱥᱟᱰᱮᱭᱟ, ᱤᱱᱰᱤᱠᱮᱴᱚᱨ ᱠᱚ᱾ ᱟᱪᱪᱷᱟ, ᱟᱪᱪᱷᱟ᱾ ᱪᱮᱦᱨᱟ ᱡᱩᱞᱩᱜᱼᱟ᱾ ᱜᱟᱞᱟᱯ ᱫᱩᱞᱩᱯ ᱞᱟᱭᱤᱴ ᱠᱚᱵᱤᱱ ᱡᱩᱞ ᱫᱟᱲᱮᱭᱟᱜᱼᱟ ᱱᱚᱣᱟ ᱛᱮᱫᱚ᱾ ᱟᱪᱪᱷᱟ, ᱟᱪᱪᱷᱟ, ᱦᱚᱸ, ᱮᱱᱠᱷᱟᱱ ᱢᱟ ᱟᱹᱰᱤ ᱱᱟᱯᱟᱭ᱾ ᱦᱳᱭ᱾ ᱦᱳᱭ, ᱦᱳᱭ᱾ ᱡᱮᱛᱮ ᱠᱚᱜᱮ ᱧᱮᱞ ᱥᱟᱸᱜᱮ ᱠᱟᱜᱼᱟ ᱵᱚᱱ᱾ ᱦᱳᱭ, ᱦᱳᱭ, ᱴᱷᱤᱠ, ᱴᱷᱤᱠ, ᱴᱷᱤᱠ᱾ ᱱᱚᱰᱮ ᱱᱟᱜ ᱱᱟᱣᱟᱱᱟᱜ ᱥᱴᱩᱰᱤᱭᱳ ᱱᱟᱜ ᱵᱚᱱ ᱠᱷᱩᱞᱟᱹᱣᱟ, ᱚᱱᱟ ᱠᱚ ᱱᱟᱜ ᱞᱮ ᱡᱮᱛᱮ ᱞᱮ ᱵᱮᱱᱟᱣ ᱞᱟᱹᱜᱤᱫ ᱱᱟᱜ, ᱚᱱᱟ ᱠᱚ ᱵᱟᱹᱭ ᱛᱮ᱾ ᱟᱫᱚ ᱵᱚᱭᱦᱟ, ᱚᱱᱟ ᱪᱮᱫ, ᱚᱱᱟ ᱯᱟᱱᱟ ᱛᱮᱯᱮ ᱵᱮᱱᱟᱣᱟ ᱪᱮ ᱪᱮᱫ ᱛᱮᱯᱮ ᱵᱮᱱᱟᱣᱟ? ᱵᱟᱝ, ᱚᱱᱟ ᱡᱮᱛᱮᱭᱟᱜ ᱠᱚᱢᱯᱤᱭᱩᱴᱟᱨ ᱡᱮᱛᱮ ᱨᱮᱰᱤ᱾ ᱚ, ᱠᱚᱢᱯᱤᱭᱩᱴᱟᱨ ᱛᱮ, ᱦᱳᱭ, ᱦᱳᱭ, ᱦᱳᱭ᱾ ᱦᱳᱭ, ᱟᱫᱚ ᱯᱟᱵᱽᱞᱤᱠ ᱫᱚ ᱴᱷᱟᱹᱣᱠᱟᱹ ᱫᱷᱟᱨᱟ ᱞᱟᱹᱭ ᱟᱠᱚ ᱵᱤᱱ, ᱠᱚᱢᱯᱤᱭᱩᱴᱟᱨ᱾ ᱟᱹᱰᱤ ᱢᱟᱨᱟᱝ ᱥᱴᱩᱰᱤᱭᱳ ᱠᱷᱩᱞᱟᱹᱣ ᱦᱩᱭᱩᱜ ᱞᱟᱹᱜᱤᱫ, ᱟᱞᱮ ᱡᱮᱛᱮ ᱥᱮᱴᱤᱝ ᱴᱷᱤᱠ ᱟᱠᱟᱱᱟ᱾ ᱟᱞᱮ ᱚᱨᱜᱟᱱᱟᱭᱤᱡᱽ ᱠᱚ ᱱᱟᱥᱮᱱᱟᱜ ᱵᱟᱞᱮ ᱠᱮᱴᱮᱡ ᱴᱷᱤᱠ ᱟᱠᱟᱱ ᱛᱮᱞᱮ ᱵᱟᱝ ᱠᱟᱱᱟ᱾ ᱟᱪᱪᱷᱟ, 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 ᱦᱳᱭ, ᱦᱳᱭ᱾ ᱟᱫᱚ ᱱᱚᱣᱟ ᱥᱟᱠᱨᱟᱛ ᱵᱷᱤᱛᱤᱨ ᱨᱮᱜᱮ ᱱᱟᱜ ᱵᱚ ᱮᱦᱚᱵᱟ ᱱᱟᱜ᱾ ᱟᱨ ᱱᱩᱠᱩ ᱴᱟᱭᱤᱯ ᱜᱮᱠᱚ ᱧᱮᱞᱚᱜᱼᱟ᱾ ᱛᱚ ᱡᱷᱟᱹᱞᱤᱭᱟᱹ ᱮᱱᱟ ᱠᱚ ᱟᱹᱰᱤ ᱪᱮᱦᱨᱟ ᱚᱱᱟ ᱢᱟᱨᱟᱜ ᱞᱮᱠᱟ᱾ ᱱᱚᱝᱠᱟᱱ ᱥᱤᱢ ᱫᱚ ᱵᱟᱢ ᱧᱮᱞ ᱟᱠᱟᱫ ᱠᱚᱣᱟ᱾ ᱚᱱᱟ ᱵᱤᱱ ᱠᱩᱥᱤᱭᱟᱫ ᱠᱚᱣᱟ ᱟᱹᱵᱤᱱ ᱫᱚ? ᱦᱳᱭ᱾ ᱟᱨ ᱱᱤᱠᱟᱹᱱ ᱨᱮᱦᱚᱸ ᱩᱱᱠᱩ ᱫᱚ ᱵᱟᱠᱚ ᱰᱷᱟᱵᱟ ᱰᱩᱵᱩᱜᱼᱟ, ᱛᱟᱞᱟᱝ ᱠᱮᱴᱮᱡ ᱟᱠᱚ᱾ ᱟᱨ ᱱᱩᱠᱩ ᱥᱮᱬᱟ ᱥᱤᱢ ᱨᱮᱫᱚ ᱰᱷᱟᱵᱟ ᱰᱩᱵᱩ ᱜᱮ ᱫᱚ᱾ ᱜᱟᱛᱮ ᱠᱚ, ᱱᱚᱣᱟ ᱯᱤᱝᱜᱩᱣᱟ ᱵᱟᱭᱤᱠ ᱨᱤᱯᱮᱭᱟᱨᱤᱝ ᱥᱮᱱᱴᱟᱨ ᱨᱮ ᱡᱟᱦᱟᱸᱭ ᱠᱚ ᱡᱩᱫᱤ ᱵᱟᱭᱤᱠ ᱠᱚ ᱛᱟᱵᱚᱱ ᱦᱮᱱᱟᱜ ᱜᱮᱭᱟ ᱟᱨ ᱠᱷᱟᱨᱟᱯ ᱩᱛᱟᱹᱨᱚᱜ ᱠᱟᱱ ᱜᱮᱭᱟ, ᱮᱱᱠᱷᱟᱱ ᱱᱚᱰᱮ ᱪᱩᱣᱟᱹᱯᱟᱹᱱᱤ ᱥᱮᱱᱴᱟᱨ ᱦᱮᱱᱟᱜ ᱟᱱᱟᱜ ᱵᱟᱭᱤᱠ ᱨᱤᱯᱮᱭᱟᱨᱤᱝ ᱥᱮᱱᱴᱟᱨ, ᱱᱚᱰᱮ ᱜᱮ ᱟᱹᱜᱩ ᱞᱟᱹᱜᱤᱫ ᱵᱚ ᱪᱮᱥᱴᱟᱭ ᱢᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱞᱚᱜ ᱵᱷᱤᱰᱤᱭᱳ? ᱡᱩᱫᱤ ᱵᱮᱥ ᱯᱮ ᱵᱩᱡᱷᱟᱹᱣ ᱠᱮᱜᱼᱟ, ᱮᱱᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱢᱩᱪᱟᱹᱫ ᱨᱮ ᱥᱟᱱᱟᱢ ᱠᱚ ᱡᱚᱦᱟᱨ᱾